ᱥᱟᱱᱟᱢ ᱠᱚ ᱡᱚᱦᱟᱨ᱾ ᱛᱮᱦᱮᱧ ᱫᱚ ᱯᱷᱟᱹᱜᱩᱱ ᱵᱚᱸᱜᱟ ᱠᱩᱱᱟᱹᱢᱤ, ᱟᱨ ᱵᱟᱝ ᱤᱝᱨᱮᱡᱤ ᱛᱮᱫᱚ 24/2/2023, ᱡᱟᱦᱮᱨ ᱫᱟᱞᱚᱵ ᱱᱚᱰᱮ ᱪᱟᱹᱞᱩ ᱟᱠᱟᱱᱟ᱾ ᱱᱚᱰᱮ ᱵᱚᱱ ᱧᱮᱞ ᱫᱟᱲᱮᱭᱟᱜ ᱠᱟᱱᱟ᱾ ᱱᱚᱰᱮ ᱥᱟᱱᱟᱢ ᱡᱟᱦᱟᱸ ᱜᱮ ᱜᱚᱢᱠᱮ ᱠᱚ, ᱵᱚᱭᱦᱟ ᱠᱚ ᱥᱮᱴᱮᱨ ᱟᱠᱟᱱᱟ, ᱩᱢ ᱯᱷᱟᱨᱪᱟ ᱠᱟᱛᱮᱫ ᱠᱚ ᱥᱮᱴᱮᱨ ᱟᱠᱟᱱᱟ᱾ ᱟᱨ ᱱᱚᱰᱮ ᱵᱚᱱ ᱧᱮᱞ ᱫᱟᱲᱮᱭᱟᱜ ᱠᱟᱱᱟ, ᱵᱩᱥᱩᱵ ᱨᱮᱭᱟᱜ ᱯᱷᱩᱫᱽᱱᱟᱹ ᱞᱮᱠᱟ ᱟᱠᱟ ᱟᱠᱟᱱᱟ᱾ ᱱᱚᱣᱟ ᱫᱚ ᱛᱩᱲᱩᱠ ᱠᱷᱚᱱ ᱵᱟᱧᱪᱟᱣ ᱠᱷᱟᱹᱛᱤᱨ ᱥᱮᱫᱟᱭ ᱫᱚ ᱥᱩᱠᱨᱤ ᱢᱩᱥᱟᱹᱨ ᱠᱚ ᱟᱠᱟ ᱞᱟᱜᱼᱟ ᱢᱮᱱᱛᱮ ᱦᱟᱯᱲᱟᱢ ᱠᱚᱠᱚ ᱞᱟᱹᱭ ᱛᱟᱦᱮᱸᱫ᱾ ᱚᱱᱟ ᱠᱚ ᱤᱫᱤ ᱠᱟᱛᱮᱫ ᱜᱮ ᱱᱚᱣᱟ ᱠᱚᱫᱚ ᱱᱟᱦᱟᱜ ᱚᱱᱟ ᱪᱤᱱᱦᱟᱹ ᱞᱮᱠᱟᱛᱮ ᱱᱚᱣᱟ ᱵᱩᱥᱩᱵ ᱯᱷᱩᱫᱽᱱᱟᱹ ᱫᱚ ᱟᱠᱟᱜ ᱠᱟᱱᱟ᱾ ᱭᱟ, ᱜᱟᱯᱟ ᱟᱞᱮ ᱢᱟᱞᱮ ᱵᱟᱦᱟᱜ ᱠᱟᱱ ᱫᱚ ᱟᱞᱮ ᱢᱟ᱾ ᱜᱟᱯᱟ ᱞᱮ ᱵᱟᱵᱮᱨ ᱵᱚ ᱩᱧᱮᱜᱼᱟ, ᱱᱚᱣᱟ ᱯᱷᱩᱫᱽᱱᱟᱹ ᱵᱚ ᱛᱚᱞᱟᱜᱼᱟ᱾ ᱟᱨ ᱚᱱᱠᱟ ᱛᱮᱵᱚ ᱜᱷᱮᱨᱟᱣᱟ, ᱡᱟᱦᱮᱨ ᱨᱮᱵᱚ ᱫᱟᱞᱚᱵᱟ᱾ ᱟᱨ ᱡᱚᱲᱟ ᱵᱚ ᱵᱮᱱᱟᱣ ᱛᱮ ᱵᱟᱹᱧ ᱵᱟᱲᱟᱭᱟ᱾ ᱚᱱᱟ ᱡᱟᱦᱮᱨ ᱠᱷᱩᱱᱴᱤ ᱨᱮᱵᱚ ᱛᱚᱞᱟ, ᱚᱠᱟ ᱴᱷᱮᱱ ᱵᱚᱸᱜᱟ ᱢᱮᱱᱟᱜ ᱠᱚ ᱛᱟᱵᱚᱱᱟ, ᱴᱷᱟᱹᱠᱩᱨ ᱠᱚ, ᱚᱸᱰᱮ ᱵᱚ ᱛᱚᱞᱟ᱾ ᱱᱟᱭᱠᱮ ᱵᱟᱵᱟ ᱦᱤᱡᱩᱜ ᱛᱟᱵᱚᱱᱟ, ᱩᱱᱤ ᱱᱚᱰᱮ ᱜᱮᱡᱟᱭ, ᱜᱩᱨᱤᱡᱟᱭ, ᱥᱩᱱᱩᱢ ᱥᱤᱸᱫᱩᱨᱮ ᱟᱬᱜᱚᱭᱟ᱾ ᱟᱬᱜᱚ ᱯᱚᱨᱮ ᱫᱚ ᱟᱫᱚ ᱚᱲᱟᱜ ᱛᱮᱵᱚ ᱪᱟᱞᱟᱜᱼᱟ᱾ ᱚᱲᱟᱜ ᱛᱮᱵᱚ ᱪᱟᱞᱟᱣ ᱞᱮᱱᱠᱷᱟᱱ ᱫᱚ ᱱᱟᱦᱟᱜ ᱟᱹᱭᱩᱵ ᱞᱮᱱᱠᱷᱟᱱ ᱫᱚ ᱟᱨᱦᱚᱸ ᱵᱚᱸᱜᱟ ᱵᱩᱨᱩ ᱵᱚ ᱦᱚᱦᱚ ᱟᱠᱚ ᱛᱟᱵᱚᱱᱟ, ᱟᱵᱚᱨᱮᱱ ᱢᱚᱬᱮ ᱠᱚ ᱛᱩᱨᱩᱭ ᱠᱚ᱾ ᱩᱱᱠᱩ ᱠᱚ ᱦᱮᱡ ᱞᱮᱱᱠᱷᱟᱱ ᱫᱚ ᱟᱨᱦᱚᱸ ᱩᱱᱠᱩ ᱠᱟᱹᱯᱤ ᱠᱚ, ᱴᱷᱮᱸᱜᱟ ᱠᱚ, ᱫᱟᱹᱣᱲᱟᱹ ᱠᱚ ᱫᱤᱯᱤᱞ ᱠᱟᱛᱮ ᱟᱨᱦᱚᱸ ᱠᱚ ᱦᱤᱡᱩᱜᱼᱟ ᱱᱚᱰᱮ᱾ ᱚᱱᱟ ᱥᱩᱱᱩᱢ ᱥᱤᱸᱫᱩᱨ ᱜᱮᱡ ᱜᱩᱨᱤᱡ ᱠᱚ ᱧᱮᱞ ᱤᱫᱤᱭᱟ, ᱪᱮᱫ ᱞᱮᱠᱟ ᱜᱮᱡ ᱜᱩᱨᱤᱡ ᱠᱮᱭᱟ, ᱪᱮᱫ ᱞᱮᱠᱟ ᱵᱟᱝ, ᱜᱟᱱ ᱟᱠᱟᱱᱟ ᱥᱮ ᱵᱟᱝᱟ, ᱚᱱᱟ ᱠᱚᱠᱚ ᱧᱮᱞ ᱤᱫᱤᱭᱟ᱾ ᱯᱟᱨᱠᱚᱢ᱾ ᱚᱸᱰᱮ ᱠᱷᱚᱱᱟᱜ ᱫᱚ ᱪᱟᱞᱟᱣ ᱨᱩᱣᱟᱹᱲ ᱠᱟᱛᱮ ᱩᱱᱠᱩ ᱟᱨ ᱩᱱᱠᱩ ᱡᱟᱸᱜᱟ ᱠᱚ ᱟᱹᱨᱩᱵ ᱧᱚᱜ ᱠᱚᱛᱮ ᱟᱫᱚ ᱠᱚ ᱥᱩᱢᱟᱹᱱ ᱠᱚᱣᱟ᱾ ᱚᱱᱟ ᱫᱚ ᱤᱧᱟᱹᱜ ᱜᱮᱛᱚ᱾ ᱠᱚᱢ ᱡᱷᱟᱹᱞ ᱥᱮᱧ ᱱᱚᱰᱮ ᱡᱟᱦᱮᱨ ᱫᱟᱞᱚᱵ ᱦᱩᱭᱱᱟ᱾ ᱵᱩᱥᱩᱵ ᱥᱟᱹᱣᱲᱤ ᱥᱟᱜᱟᱫ ᱥᱟᱨᱡᱚᱢ ᱰᱟᱹᱨ ᱠᱚᱛᱮ ᱱᱚᱣᱟ ᱫᱚ ᱫᱟᱞᱚᱵ ᱦᱩᱭᱮᱱᱟ᱾ ᱜᱟᱯᱟ ᱱᱟᱜ ᱟᱹᱰᱤ ᱡᱟᱠ ᱡᱚᱢᱚᱠ ᱛᱮ ᱵᱚᱸᱜᱟ ᱦᱩᱭᱩᱜᱼᱟ᱾ ᱰᱟᱺᱜᱩᱣᱟᱹ ᱠᱚᱲᱟ ᱮᱱᱛᱮᱫ ᱫᱟᱞᱚᱵ ᱦᱩᱭᱮᱱᱟ᱾ ᱟᱨ ᱛᱮᱦᱮᱧᱟᱜ ᱫᱤᱱ ᱨᱮᱫᱚ ᱱᱟᱭᱠᱮ ᱵᱟᱵᱟ ᱟᱨ ᱠᱩᱰᱟᱹᱢ ᱱᱟᱭᱠᱮ ᱫᱚ ᱟᱹᱠᱤᱱᱟᱜ ᱠᱟᱹᱢᱤ ᱦᱚᱨᱟ ᱠᱤᱱ ᱛᱚᱨᱟᱣᱮᱜᱼᱟ᱾ ᱩᱢ ᱯᱷᱟᱨᱪᱟ ᱠᱟᱛᱮᱫ ᱩᱱᱠᱤᱱ ᱫᱚ ᱵᱚᱸᱜᱟ ᱵᱩᱨᱩᱣᱟᱜ ᱥᱟᱯᱟᱵ ᱠᱚᱠᱤᱱ ᱟᱹᱨᱩᱵ ᱯᱷᱟᱨᱪᱟᱭᱟ᱾ ᱤᱱᱟᱹ ᱠᱟᱛᱮ ᱡᱟᱦᱮᱨ ᱠᱤᱱ ᱦᱤᱡᱩᱜᱼᱟ, ᱱᱚᱰᱮ ᱵᱚᱸᱜᱟ ᱠᱤᱱ ᱛᱩᱯᱩ ᱯᱷᱟᱨᱪᱟ ᱧᱚᱜ ᱠᱚᱣᱟ᱾ ᱮᱴᱟᱜ ᱠᱟᱹᱢᱤ ᱫᱚ ᱟᱵᱚ ᱱᱟᱭᱠᱮ ᱵᱟᱵᱟ ᱦᱮᱡ ᱠᱟᱛᱮ ᱱᱚᱰᱮ ᱦᱟᱹᱛᱤ ᱥᱟᱫᱚᱢ ᱵᱚᱱ ᱵᱟᱹᱭᱥᱟᱹᱣ ᱟᱠᱟᱫ ᱠᱚᱫᱚ ᱚᱸᱰᱮ ᱥᱩᱱᱩᱢ ᱥᱤᱸᱫᱩᱨᱮ ᱟᱬᱜᱚᱭᱟ ᱟᱨ ᱱᱚᱣᱟ ᱪᱷᱟᱲ ᱵᱚᱱ ᱛᱚᱞᱟ᱾ ᱚᱱᱟ ᱱᱟᱦᱟᱜ ᱡᱟᱦᱟᱸ ᱵᱮᱱᱟᱣ ᱠᱟᱱ ᱫᱚ, ᱱᱚᱣᱟ ᱫᱚ ᱪᱮᱫ ᱠᱟᱱᱟ? ᱟᱵᱚ ᱫᱚ ᱢᱟᱨᱟᱝ ᱞᱮᱠᱟᱛᱮ ᱟᱵᱚ ᱫᱚ ᱢᱟᱹᱡᱷᱤ ᱦᱟᱲᱟᱢ ᱚᱲᱟᱜ ᱜᱮ ᱢᱮᱱᱟᱜᱼᱟ᱾ ᱱᱚᱣᱟ ᱫᱚ ᱢᱟᱹᱡᱷᱤ ᱦᱟᱲᱟᱢ ᱛᱮᱫᱚ ᱢᱟᱨᱟᱝ ᱵᱩᱨᱩ ᱞᱮᱠᱟᱛᱮ᱾ ᱚᱱᱟ ᱫᱚ ᱡᱟᱦᱟᱸ ᱵᱚᱸᱜᱟ ᱵᱩᱨᱩ ᱦᱤᱡᱩᱜᱼᱟ, ᱯᱮᱸᱰᱷᱮ ᱢᱮᱱᱟᱜ ᱫᱚ, ᱚᱱᱟ ᱟᱵᱚ ᱦᱮᱡ ᱠᱟᱛᱮ ᱫᱩᱲᱩᱵ ᱠᱟᱛᱮ ᱡᱟᱦᱮᱨ ᱠᱚ ᱵᱚᱞᱚ ᱫᱟᱲᱮᱭᱟᱜᱼᱟ ᱵᱚᱸᱜᱟ ᱵᱩᱨᱩ ᱫᱚ᱾ ᱟᱨ ᱟᱵᱚ ᱜᱟᱯᱟ ᱵᱚ ᱮᱱᱮᱡᱼᱟ, ᱪᱚᱯᱯᱚᱞ ᱟᱨ ᱞᱩᱝᱜᱤ ᱫᱚ ᱵᱚᱱᱫ᱾ ᱠᱟᱪᱟ ᱟᱛᱮᱫ ᱜᱮᱵᱚ ᱦᱤᱡᱩᱜᱼᱟ᱾ ᱠᱟᱪᱟ ᱟᱛᱮᱫ, ᱦᱳᱭ᱾ ᱟᱨ ᱠᱩᱲᱤ ᱦᱚᱸ? ᱠᱩᱲᱤ ᱦᱚᱸ᱾ ᱯᱟᱹᱧᱪᱤ ᱥᱟᱹᱲᱤ ᱟᱨ ᱵᱟᱝ ᱠᱟᱪᱟ ᱥᱟᱹᱲᱤ ᱵᱟᱸᱫᱮ ᱠᱟᱛᱮ ᱠᱚ ᱢᱮᱱᱟᱜ ᱛᱮ ᱵᱟᱹᱱᱩᱜ ᱛᱮ, ᱡᱟ ᱪᱤᱴᱷᱤ ᱥᱟᱹᱲᱤ ᱜᱟᱱᱚᱜ ᱜᱮᱭᱟ᱾ ᱟᱵᱚ ᱠᱚᱲᱟ ᱦᱚᱯᱚᱱ ᱵᱚᱸᱜᱟ ᱵᱩᱨᱩ ᱥᱮᱛᱟᱜ ᱨᱮ ᱛᱩᱯᱩ ᱠᱟᱛᱮ ᱵᱚ ᱦᱤᱡᱩᱜᱼᱟ᱾ ᱟᱨ ᱥᱟᱱᱟᱢ ᱠᱷᱮᱨᱣᱟᱲ ᱠᱚᱵᱚ ᱵᱟᱲᱟᱭ ᱢᱟ, ᱡᱮᱢᱚᱱ ᱡᱟᱦᱮᱨ ᱛᱮᱫᱚ ᱦᱟᱺᱰᱤ ᱟᱞᱚᱵᱚ ᱟᱹᱜᱩᱭ ᱢᱟ᱾ ᱟᱵᱚ ᱱᱤᱨᱵᱟᱨᱟᱱ ᱛᱮᱫ ᱡᱟᱦᱮᱨ ᱵᱚ ᱫᱟᱞᱚᱵᱟ᱾ ᱥᱟᱶᱛᱮ ᱚᱱᱠᱟᱜᱮ ᱵᱚᱸᱜᱟ ᱫᱤᱱ ᱦᱚᱸ ᱦᱟᱺᱰᱤ ᱠᱚᱫᱚ ᱡᱟᱦᱮᱨ ᱛᱮ ᱟᱞᱚ ᱟᱹᱜᱩᱜ ᱢᱟ᱾ ᱥᱟᱱᱟᱢ ᱠᱷᱮᱨᱣᱟᱲ ᱠᱚ ᱵᱟᱲᱟᱭ ᱜᱮᱭᱟ, ᱱᱚᱣᱟ ᱫᱚ ᱢᱟᱹᱡᱷᱤ ᱯᱟᱨᱜᱟᱱᱟ ᱢᱚᱦᱚᱞ ᱯᱟᱦᱴᱟ ᱠᱷᱚᱱ ᱦᱚᱸ ᱞᱟᱹᱭ ᱥᱟᱰᱮ ᱠᱟᱱᱟ᱾ ᱟᱨᱫᱟᱥ ᱛᱟᱦᱮᱱ ᱠᱟᱱᱟ, ᱜᱟᱯᱟ ᱵᱚ ᱥᱮᱴᱮᱨᱚᱜ ᱢᱟ᱾ ᱡᱟᱠ ᱡᱚᱢᱚᱠ ᱠᱟᱛᱮᱫ ᱱᱟᱦᱟᱜ ᱮᱱᱮᱡ ᱦᱩᱭᱩᱜᱼᱟ᱾ ᱥᱟᱱᱟᱢ ᱠᱷᱮᱨᱣᱟᱲ ᱵᱚᱭᱦᱟ ᱵᱚ ᱱᱚᱣᱟ ᱡᱟᱢᱰᱤᱦᱟᱹ ᱟᱹᱛᱩ ᱡᱟᱦᱮᱨ ᱛᱮᱵᱚ ᱥᱮᱴᱮᱨᱚᱜ ᱢᱟ᱾ ᱢᱟ ᱥᱟᱱᱟᱢ ᱠᱚᱜᱮ ᱡᱚᱦᱟᱨ᱾